ᱪᱮᱫ ᱟᱢᱮᱢ ᱦᱩᱫᱤᱥ ᱠᱟᱫᱟ, ᱤᱥᱚᱨ ᱵᱟᱵᱟ ᱫᱚ ᱜᱷᱟᱨᱚᱸᱡᱽ ᱪᱮᱫᱟᱜ ᱮ ᱵᱮᱱᱟᱣ ᱟᱠᱟᱫᱟ? ᱚᱱᱟ ᱫᱚ ᱤᱥᱚᱨ ᱵᱟᱵᱟ ᱜᱮ ᱠᱩᱞᱤᱭᱮᱢ᱾ ᱡᱩᱫᱤ ᱟᱵᱚᱣᱟᱜ ᱜᱷᱟᱨᱚᱸᱡᱽ ᱨᱮ ᱴᱟᱠᱟ ᱯᱚᱭᱥᱟ ᱜᱮ ᱟᱥᱚᱞᱟᱜ ᱵᱚᱱ ᱢᱮᱛᱟᱣᱟᱜ ᱠᱟᱱ ᱠᱷᱟᱱ, ᱛᱚᱵᱮ ᱟᱵᱚ ᱥᱩᱞᱩᱠ ᱛᱮᱫᱚ ᱵᱟᱝ ᱜᱮᱵᱚᱱ ᱛᱟᱦᱮᱸ ᱫᱟᱲᱮᱭᱟᱜᱼᱟ᱾ ᱟᱨ ᱟᱵᱚᱣᱟᱜ ᱜᱷᱟᱨᱚᱸᱡᱽ ᱨᱮᱱ ᱡᱚᱛᱚ ᱦᱚᱲ ᱠᱚ ᱟᱯᱟᱱ ᱟᱹᱯᱤᱱ ᱠᱟᱹᱢᱤ ᱨᱮ ᱢᱚᱡᱽ ᱞᱮᱠᱟᱛᱮ ᱵᱟᱵᱚᱱ ᱛᱟᱦᱮᱸ ᱞᱮᱱᱠᱷᱟᱱ, ᱵᱮᱥᱩᱞᱩᱠ ᱫᱚ ᱡᱟᱹᱨᱩᱲ ᱜᱮ ᱦᱮᱡ ᱯᱟᱲᱟᱣ ᱫᱟᱲᱮᱭᱟᱜᱼᱟ᱾ ᱢᱮᱱᱠᱷᱟᱱ ᱟᱢᱟᱜ ᱢᱚᱱ ᱚᱱᱛᱚᱨ ᱟᱨ ᱜᱷᱟᱨᱚᱸᱡᱽ ᱨᱮᱱ ᱢᱟᱹᱞᱤᱠ ᱤᱥᱚᱨ ᱵᱟᱵᱟ ᱠᱟᱱ ᱠᱷᱟᱱᱮ, ᱛᱚᱵᱮ ᱟᱢᱟᱜ ᱜᱷᱟᱨᱚᱸᱡᱽ ᱫᱚ ᱨᱟᱹᱥᱠᱟᱹ ᱛᱮ ᱯᱮᱨᱮᱡᱚᱜᱼᱟ᱾ ᱪᱮᱫ ᱟᱢᱮᱢ ᱢᱮᱱ ᱡᱚᱝ ᱠᱟᱱᱟ? ᱤᱥᱚᱨ ᱵᱟᱵᱟ ᱟᱢᱟᱜ ᱚᱲᱟᱜ ᱛᱮᱭᱮ ᱦᱤᱡᱩᱜᱼᱟ ᱟᱨ ᱟᱢ ᱥᱚᱸᱜᱮ ᱛᱮ ᱡᱚᱡᱚᱢᱮ ᱫᱩᱲᱩᱵᱚᱜᱼᱟ ᱟᱨᱮ ᱦᱮᱞᱢᱮᱞᱚᱜᱼᱟ᱾ ᱫᱩᱞᱟᱹᱲᱤᱭᱟᱹ ᱵᱚᱭᱦᱟ ᱠᱚ, ᱛᱚᱵᱮ ᱛᱤᱦᱤᱧ ᱩᱱᱤ ᱫᱚ ᱟᱢᱟᱜ ᱜᱷᱟᱨᱚᱸᱡᱽ ᱛᱮ ᱦᱮᱡ ᱦᱚᱪᱚᱣᱟᱭ ᱢᱮ ᱟᱨ ᱟᱛᱟᱝ ᱫᱟᱨᱟᱢᱮᱢ᱾ ᱩᱱᱤ ᱫᱚ ᱟᱢᱟᱜ ᱵᱷᱤᱛᱟᱹᱨ ᱥᱮᱡ ᱦᱮᱡ ᱠᱟᱛᱮ ᱟᱢ ᱛᱩᱞᱩᱡ ᱮ ᱦᱮᱞᱢᱮᱞᱚᱜᱼᱟ ᱟᱨᱮ ᱡᱚᱢ ᱧᱩᱭᱟ᱾ ᱟᱢ ᱫᱚ ᱤᱥᱚᱨᱟᱜ ᱫᱩᱞᱟᱹᱲᱮᱢ ᱟᱴᱠᱟᱨ ᱫᱟᱲᱮᱭᱟᱜᱼᱟ᱾ ᱟᱢᱟᱜ ᱪᱟᱞᱪᱚᱞᱚᱱ ᱫᱚ ᱢᱤᱫ ᱮᱴᱟᱜ ᱠᱚ ᱥᱚᱸᱜᱮ ᱛᱮ ᱵᱚᱫᱚᱞᱚᱜᱼᱟ᱾ ᱚᱱᱟ ᱫᱩᱞᱟᱹᱲ ᱟᱨ ᱨᱟᱹᱥᱠᱟᱹ ᱫᱚ ᱡᱚᱛᱚ ᱦᱚᱲ ᱠᱚ ᱥᱚᱸᱜᱮ ᱛᱮ ᱯᱮᱨᱮᱡᱚᱜᱼᱟ᱾